ᱥᱟᱹᱨᱤᱜᱮ ᱯᱨᱚᱵᱷᱩᱱᱟᱛᱷ ᱫᱷᱚᱱᱭᱚᱵᱟᱫ ᱟᱭ ᱠᱟᱹᱱᱟᱹᱧ ᱡᱮ ᱞᱟᱦᱟ ᱪᱮᱫᱠᱟ ᱡᱤᱵᱚᱱ ᱛᱟᱦᱮᱸ ᱞᱮᱱ ᱛᱤᱧᱟ ᱟᱨ ᱱᱚᱣᱟ SGM ᱨᱮ ᱦᱮᱡ ᱠᱟᱛᱮ ᱪᱮᱫᱠᱟ ᱡᱤᱵᱚᱱ ᱢᱮᱱᱟᱜ ᱛᱤᱧᱟ, ᱟᱨ ᱚᱱᱟ ᱞᱟᱹᱭᱟᱜ ᱜᱮ ᱡᱮ ᱫᱟᱣ ᱢᱤᱫᱴᱮᱱ ᱧᱟᱢ ᱠᱮᱜ ᱟᱹᱧ ᱱᱚᱣᱟ ᱱᱟᱣᱟ ᱴᱷᱟᱶ ᱨᱮ ᱦᱮᱡ ᱠᱟᱛᱮ, ᱯᱨᱚᱵᱷᱩᱱᱟᱛᱷ ᱟᱹᱰᱤ ᱟᱭᱢᱟ ᱥᱟᱨᱦᱟᱣ ᱠᱟᱹᱱᱟᱹᱧ᱾ ᱡᱮ ᱡᱚᱠᱷᱚᱱ ᱟᱝᱠᱮᱞ ᱢᱟᱱᱮ ᱤᱧᱟᱹᱜ ᱯᱷᱮᱢᱮᱞᱤ ᱨᱮ ᱥᱮ ᱤᱧᱟᱹᱜ ᱡᱤᱵᱚᱱ ᱨᱮ ᱵᱟᱭ ᱛᱟᱦᱮᱸ ᱞᱮᱱᱟ ᱡᱚᱠᱷᱚᱱ, ᱩᱱ ᱥᱚᱢᱚᱭ ᱡᱮ ᱤᱧᱟᱹᱜ ᱡᱤᱵᱚᱱ ᱡᱟᱯᱚᱱ ᱪᱮᱫᱠᱟ ᱛᱟᱦᱮᱸ ᱞᱮᱱ ᱛᱤᱧᱟ ᱟᱨ ᱢᱟᱱᱮ ᱚᱲᱟᱜ ᱨᱮ ᱪᱮᱫᱠᱟ ᱛᱟᱦᱮᱸ ᱦᱩᱭ ᱞᱮᱱᱟ, ᱢᱟᱱᱮ ᱚᱱᱟ ᱠᱚᱜᱮᱧ ᱞᱟᱹᱭᱟ᱾ ᱟᱨ ᱱᱚᱣᱟ ᱴᱷᱟᱶ ᱨᱮ ᱦᱮᱡ ᱠᱟᱛᱮ ᱱᱤᱛᱚᱜ ᱪᱮᱫᱠᱟ ᱢᱮᱱᱟᱜ ᱤᱧᱟ, ᱟᱨ ᱚᱱᱟ ᱠᱚᱜᱮᱧ ᱞᱟᱹᱭᱟ ᱟᱯᱮ ᱛᱟᱞᱟᱨᱮ᱾ ᱯᱨᱚᱵᱷᱩ ᱫᱷᱚᱱᱭᱚᱵᱟᱫ ᱟᱭ ᱠᱟᱹᱱᱟᱹᱧ ᱡᱮ ᱞᱟᱦᱟ ᱡᱚᱠᱷᱚᱱ ᱢᱟᱱᱮ ᱱᱟᱢᱫᱷᱟᱨᱤ ᱵᱤᱥᱥᱟᱥᱤ ᱨᱮ ᱛᱟᱦᱮᱸ ᱦᱩᱭ ᱞᱮᱱᱟ, ᱟᱨ ᱱᱚᱝᱠᱟ ᱢᱟᱱᱮ ᱱᱩᱱᱟᱹᱜ ᱵᱷᱩᱞ ᱵᱷᱟᱞ ᱡᱤᱵᱚᱱ ᱛᱟᱦᱮᱸ ᱞᱮᱱᱟ, ᱟᱨ ᱢᱟᱱᱮ ᱵᱷᱩᱞ ᱵᱷᱟᱞ ᱵᱚᱞᱛᱮ ᱟᱹᱰᱤ ᱵᱟᱹᱲᱤᱡ ᱯᱚᱨᱤᱥᱛᱷᱤᱛᱤ ᱛᱟᱦᱮᱸ ᱞᱮᱱᱟ ᱮᱠᱫᱚᱢ᱾ ᱢᱟᱱᱮ ᱡᱤᱥᱩ ᱦᱚᱸ ᱵᱟᱲᱟᱭ ᱛᱟᱦᱮᱸ ᱞᱮᱱᱟ, ᱟᱨ ᱚᱱᱟ ᱥᱟᱶ ᱥᱟᱶᱛᱮ ᱢᱟᱱᱮ ᱤᱧᱟᱹᱜ ᱚᱲᱟᱜ ᱨᱮᱜᱮ, ᱤᱧᱟᱹᱜ ᱵᱟᱨᱮᱱᱫᱟ ᱨᱮᱜᱮ ᱜᱤᱨᱡᱟ ᱦᱩᱭ ᱠᱚᱜᱼᱟ᱾ ᱟᱨ ᱚᱱᱟ ᱥᱟᱶᱛᱮ ᱢᱟᱱᱮ ᱤᱧ ᱢᱤᱫᱴᱟᱝ ᱢᱟᱱᱮ ᱥᱮᱠᱨᱮᱴᱟᱨᱤ ᱛᱟᱦᱮᱸ ᱞᱮᱱᱟᱹᱧ᱾ ᱟᱨ ᱩᱱᱟᱹᱜ ᱠᱤᱪᱷᱩ ᱛᱟᱦᱮᱸ ᱠᱟᱛᱮ ᱦᱚᱸ ᱢᱟᱱᱮ ᱥᱤᱠᱠᱷᱟ ᱱᱤᱡᱮᱨᱟᱜ ᱡᱤᱵᱚᱱ ᱨᱮ ᱵᱟᱝ ᱛᱟᱦᱮᱸ ᱞᱮᱱᱟ᱾ ᱟᱨ ᱤᱧ ᱫᱚ ᱢᱟᱱᱮ ᱟᱹᱰᱤ ᱟᱭᱢᱟ ᱯᱟᱥᱴᱟᱨ ᱥᱟᱞᱟᱜ ᱤᱧ ᱫᱟᱬᱟ ᱟᱠᱟᱱᱟ ᱥᱮ ᱩᱱᱠᱩ ᱥᱟᱞᱟᱜ ᱤᱧ ᱢᱮᱥᱟ ᱟᱠᱟᱱᱟ, ᱮᱱᱛᱮ ᱨᱮᱦᱚᱸ ᱤᱧᱟᱹᱜ ᱡᱤᱵᱚᱱ ᱨᱮ ᱠᱳᱱᱳ ᱯᱚᱨᱤᱵᱚᱨᱛᱚᱱ ᱵᱟᱝ ᱛᱟᱦᱮᱸ ᱞᱮᱱᱟ᱾ ᱢᱟᱱᱮ ᱱᱩᱱᱟᱹᱜ ᱡᱮ ᱵᱷᱩᱞ ᱵᱷᱟᱞ, ᱢᱟᱱᱮ ᱤᱧᱟᱹᱜ ᱢᱤᱫᱴᱟᱝ ᱢᱟᱱᱮ ᱢᱟᱨᱚᱛᱤ ᱛᱟᱦᱮᱸ ᱞᱮᱱᱟ, ᱟᱨ ᱢᱟᱨᱚᱛᱤ ᱛᱮᱜᱮ ᱢᱟᱱᱮ ᱯᱟᱹᱣᱨᱟᱹᱧ ᱜᱮᱢᱮᱨ ᱠᱮᱭᱟ, ᱮᱴᱟᱜ ᱮᱴᱟᱜ ᱴᱚᱞᱟᱧ ᱤᱫᱤ ᱦᱚᱴᱚ ᱠᱟᱜ ᱠᱚᱣᱟ, ᱟᱨ ᱱᱤᱡᱮᱨᱟᱜ ᱦᱚᱸ ᱵᱷᱩᱞ ᱵᱷᱟᱞ ᱡᱤᱵᱚᱱ ᱛᱟᱦᱮᱸ ᱞᱮᱱ ᱜᱮᱭᱟ᱾ ᱢᱮᱱᱠᱷᱟᱱ ᱩᱱᱠᱩ ᱥᱟᱞᱟᱜ ᱛᱟᱦᱮᱸ ᱠᱟᱛᱮ ᱦᱚᱸ, ᱡᱮ ᱩᱱᱠᱩ ᱥᱟᱞᱟᱜ ᱦᱚᱸ ᱢᱤᱫᱴᱟᱝ ᱢᱟᱱᱮ ᱮᱴᱟᱜ ᱵᱤᱥᱥᱟᱥᱤ ᱠᱷᱚᱱᱟᱜ ᱦᱚᱸ ᱡᱮ ᱩᱱᱠᱩ ᱥᱟᱞᱟᱜ ᱫᱚ ᱤᱧᱟᱹᱜ ᱟᱹᱰᱤ ᱢᱚᱡᱽ ᱨᱤᱞᱮᱥᱚᱱ ᱛᱟᱦᱮᱸ ᱞᱮᱱᱟ, ᱢᱮᱱᱠᱷᱟᱱ ᱛᱟᱦᱮᱸ ᱠᱟᱛᱮ ᱦᱚᱸ ᱡᱮ ᱱᱩᱱᱟᱹᱜ ᱡᱮ ᱵᱷᱩᱞ ᱵᱷᱟᱞ ᱡᱤᱵᱚᱱ ᱛᱟᱦᱮᱸ ᱞᱮᱱ ᱛᱤᱧᱟᱹ, ᱡᱮ ᱩᱱᱠᱩ ᱡᱮ ᱢᱤᱫᱴᱟᱝ ᱞᱟᱹᱭᱟᱹᱧᱟᱹ ᱠᱚ ᱡᱮ ᱠᱚᱨᱱᱚ ᱟᱢ ᱫᱚ ᱱᱚᱣᱟᱢ ᱵᱷᱩᱞᱮᱜᱼᱟ, ᱡᱮ ᱱᱚᱣᱟ ᱫᱚ ᱠᱷᱟᱨᱟᱯ ᱨᱟᱥᱛᱟ ᱛᱮᱢ ᱛᱟᱲᱟᱢᱮᱜᱼᱟ, ᱟᱨ ᱡᱮ ᱢᱤᱫᱴᱟᱝ ᱵᱟᱠᱠᱚ ᱩᱫᱩᱜ ᱟᱹᱧᱟᱹ ᱠᱚ ᱡᱮ ᱱᱚᱣᱟ ᱵᱟᱠᱠᱚ ᱨᱮ ᱚᱞ ᱢᱮᱱᱟᱜᱼᱟ, ᱱᱚᱣᱟ ᱵᱟᱠᱠᱚ ᱨᱮ ᱡᱤᱥᱩ ᱢᱟᱹᱥᱤ ᱪᱮᱫ ᱞᱟᱹᱭ ᱦᱚᱪᱚ ᱠᱟᱜᱼᱟᱭ, ᱟᱨ ᱱᱚᱝᱠᱟ ᱫᱚ ᱛᱟᱦᱮᱸ ᱩᱪᱤᱛ ᱵᱟᱝ ᱠᱟᱱᱟ, ᱱᱚᱝᱠᱟ ᱛᱟᱦᱮᱱ ᱫᱚᱨᱠᱟᱨ ᱵᱟᱝ ᱠᱟᱱᱟ ᱟᱵᱚᱣᱟᱜ ᱡᱤᱵᱚᱱ ᱡᱟᱯᱚᱱ ᱨᱮ᱾ ᱢᱟᱱᱮ ᱠᱳᱱᱳ ᱱᱚᱝᱠᱟ ᱡᱮ ᱟᱠᱚ ᱡᱮ ᱢᱤᱫᱴᱟᱝ ᱟᱠᱚ ᱯᱟᱦᱴᱟ ᱠᱷᱚᱱᱟᱜ ᱡᱮ ᱢᱤᱫᱴᱟᱝ ᱥᱚᱛᱚᱨᱠᱚ ᱨᱤᱧᱟᱹ ᱠᱚ, ᱡᱮ ᱵᱟᱧᱪᱟᱜ ᱢᱤᱫᱴᱟᱝ ᱡᱮ ᱢᱤᱫᱴᱟᱝ ᱰᱟᱦᱟᱨ ᱡᱮ ᱩᱫᱩᱜ ᱟᱹᱧᱟᱹ ᱠᱚ, ᱱᱚᱝᱠᱟ ᱠᱳᱱᱳ ᱵᱟᱝ ᱛᱟᱦᱮᱸ ᱞᱮᱱᱟ᱾ ᱢᱮᱱᱠᱷᱟᱱ ᱢᱤᱫ ᱫᱤᱱ ᱱᱚᱝᱠᱟᱭᱮᱱᱟ ᱡᱮ ᱢᱟᱱᱮ ᱚᱲᱟᱜ ᱨᱮ ᱢᱟᱱᱮ ᱱᱩᱱᱟᱹᱜ ᱠᱷᱟᱨᱟᱯ ᱯᱚᱨᱤᱥᱛᱷᱤᱛᱤ ᱮᱠᱫᱚᱢ, ᱢᱟᱱᱮ ᱢᱤᱫᱴᱟᱝ ᱟᱞᱮᱭᱟᱜ ᱠᱩᱲᱟᱹᱢ ᱥᱮᱱᱛᱮ ᱢᱤᱫᱴᱟᱝ ᱢᱟᱱᱮ ᱵᱚᱸᱜᱟ ᱡᱮᱢᱚᱱ ᱯᱟᱨᱚᱢᱚᱜ ᱠᱟᱱᱟᱭ ᱡᱮ ᱵᱷᱩᱛ, ᱩᱱᱠᱩ ᱞᱟᱹᱭᱟᱠᱚ ᱛᱚ ᱡᱮ ᱵᱷᱩᱛ ᱯᱟᱨᱚᱢᱚᱜ ᱞᱮᱠᱟ ᱪᱮᱠᱟ ᱢᱤᱫᱴᱟᱝ ᱚᱲᱟᱜ ᱠᱚ ᱫᱷᱟᱲ ᱫᱷᱩᱲ ᱥᱚᱵᱫᱚᱜᱼᱟ᱾ ᱟᱫᱚ ᱱᱚᱝᱠᱟ ᱜᱮ ᱞᱟᱹᱭ ᱦᱩᱭᱱᱟ ᱡᱚᱠᱷᱚᱱ ᱢᱤᱫᱴᱟᱝ ᱯᱟᱥᱴᱟᱨ, ᱟᱫᱚ ᱩᱱᱤ ᱡᱚᱠᱷᱚᱱ ᱞᱟᱹᱭᱟᱫ ᱫᱤᱧ, ᱞᱟᱹᱭᱮᱫᱼᱟᱭ, "ᱵᱟᱝᱟ, ᱟᱯᱮ ᱚᱲᱟᱜ ᱫᱚ ᱟᱴᱟ ᱦᱩᱭᱩᱜᱼᱟ᱾" ᱢᱟᱱᱮ ᱟᱫᱚ ᱩᱱ ᱥᱚᱢᱚᱭ ᱫᱚ ᱪᱮᱫ ᱦᱚᱸ ᱚᱱᱠᱟ ᱵᱟᱲᱟᱭ ᱵᱟᱝ ᱛᱟᱦᱮᱸ ᱞᱮᱱᱟ ᱛᱚ᱾ ᱡᱚᱠᱷᱚᱱ ᱯᱟᱥᱴᱟᱨ ᱡᱚᱠᱷᱚᱱ ᱞᱟᱹᱭᱮᱫᱼᱟ, "ᱵᱟᱝᱟ, ᱟᱯᱮ ᱚᱲᱟᱜ ᱟᱴᱟ ᱦᱩᱭᱩᱜᱼᱟ, ᱟᱯᱮ ᱚᱲᱟᱜ ᱢᱟᱱᱮ ᱱᱚᱝᱠᱟ ᱵᱚᱸᱜᱟ ᱵᱷᱩᱛ ᱠᱚ ᱢᱟᱱᱮ ᱪᱟᱯᱟᱲ ᱟᱠᱟᱱᱟ ᱠᱚ", ᱞᱟᱹᱭ, "ᱴᱷᱤᱠ ᱜᱮᱭᱟ ᱛᱟᱦᱚᱞᱮ, ᱪᱚᱞᱚ ᱦᱚᱦᱚ ᱟᱹᱜᱩᱭ ᱦᱩᱭᱩᱜᱼᱟ᱾" ᱦᱚᱦᱚ ᱟᱹᱜᱩ ᱠᱟᱛᱮ ᱢᱤᱫ ᱧᱤᱫᱟᱹ ᱮᱠᱫᱚᱢ ᱟᱴᱟᱣᱮᱫᱼᱟᱭ᱾ ᱟᱨ ᱤᱧ ᱞᱟᱹᱭᱮᱫᱟᱹᱧ, "ᱛᱟᱦᱚᱞᱮ ᱟᱹᱞᱤᱧ ᱪᱮᱫ ᱪᱤᱠᱟᱹᱜ ᱟᱹᱞᱤᱧ?" "ᱟᱞᱚᱵᱤᱱ ᱪᱤᱱᱛᱟᱹᱭᱟ, ᱟᱨ ᱟᱹᱵᱤᱱ ᱞᱟᱹᱜᱤᱫ ᱥᱮ ᱢᱟᱱᱮ ᱰᱩᱢᱨᱟ ᱮᱢᱟ ᱵᱤᱱᱟᱹᱧ, ᱰᱩᱢᱨᱟ᱾" ᱯᱟᱥᱴᱟᱨ ᱱᱚᱝᱠᱟ ᱣᱟᱨᱰ ᱤᱭᱩᱡᱽ ᱮᱫᱼᱟᱭ ᱡᱮ ᱟᱹᱵᱤᱱ ᱫᱚ ᱢᱤᱫᱴᱟᱝ ᱰᱩᱢᱨᱟ ᱮᱢᱟ ᱵᱤᱱ ᱦᱩᱭᱩᱜᱼᱟ᱾ ᱟᱫᱚ ᱱᱚᱣᱟ ᱠᱚᱫᱚ ᱵᱟᱲᱟᱭ ᱵᱟᱝ ᱛᱟᱦᱮᱸ ᱞᱮᱱᱟ ᱥᱮ ᱡᱮ ᱰᱩᱢᱨᱟ ᱡᱮ ᱦᱚᱨᱚᱜ ᱦᱩᱭᱩᱜᱼᱟ ᱥᱮ ᱵᱟᱝ ᱦᱚᱨᱚᱜ ᱦᱩᱭᱩᱜᱼᱟ᱾ ᱟᱫᱚ ᱯᱟᱥᱴᱟᱨ ᱡᱚᱠᱷᱚᱱ ᱞᱟᱹᱭᱟ ᱡᱮ ᱪᱚᱞᱚ ᱦᱚᱨᱚᱜ ᱠᱟᱜ ᱦᱩᱭᱩᱜᱼᱟ, ᱪᱚᱞᱚ ᱵᱮᱱᱟᱣ ᱠᱮᱜᱼᱟ, ᱢᱤᱫ ᱧᱤᱫᱟᱹ ᱪᱷᱩᱴᱟᱹᱣ ᱠᱟᱱᱟ, ᱩᱱᱤ ᱥᱟᱞᱟᱜ ᱤᱧ ᱦᱚᱸ ᱢᱮᱱᱟᱜ ᱤᱧᱟᱹ᱾ ᱟᱨ ᱵᱟᱱᱟᱨ ᱦᱚᱲ ᱜᱮ, ᱟᱨ ᱤᱧ ᱨᱮᱫᱚ ᱵᱟᱨᱭᱟ ᱜᱤᱫᱽᱨᱟᱹ ᱢᱮᱱᱟᱜ ᱠᱤᱱᱟ, ᱢᱤᱫᱴᱟᱝ ᱠᱩᱲᱤ ᱜᱤᱫᱽᱨᱟᱹ ᱟᱨ ᱢᱤᱫᱴᱟᱝ ᱠᱚᱲᱟ ᱜᱤᱫᱽᱨᱟᱹ᱾ ᱟᱞᱮ ᱯᱩᱱ ᱦᱚᱲ ᱡᱟᱠ ᱟᱞᱮ ᱰᱩᱢᱨᱟ ᱮᱢᱟᱜ ᱞᱮᱭᱟ ᱠᱚ᱾ ᱢᱤᱫᱴᱟᱝ ᱢᱤᱫᱴᱟᱝ ᱰᱩᱢᱨᱟ ᱢᱟᱱᱮ 300 ᱴᱟᱠᱟ ᱛᱮ ᱦᱟᱛᱟᱣ ᱠᱮᱜᱼᱟᱭ᱾ ᱯᱚᱭᱥᱟ ᱦᱚᱸ ᱦᱟᱛᱟᱣ ᱠᱮᱜᱼᱟᱭ ᱟᱨ ᱰᱩᱢᱨᱟ ᱦᱚᱸ ᱮᱢᱟᱜ ᱞᱮᱭᱟᱭ᱾ ᱡᱮ ᱦᱚᱞᱟ ᱡᱮ ᱟᱝᱠᱮᱞ ᱢᱮᱱᱮᱫ ᱛᱟᱦᱮᱱ ᱫᱚᱭ᱾ ᱪᱮᱫ ᱚᱡᱷᱟ ᱠᱟᱱᱟᱢ ᱟᱢ ᱫᱚ? ᱫᱟᱜ ᱥᱩᱱᱩᱢᱮᱢ ᱫᱚᱨᱠᱟᱨᱚᱜ ᱠᱟᱱᱟ? ᱡᱤᱥᱩᱣᱟᱜ ᱧᱩᱛᱩᱢ ᱨᱮ ᱫᱟᱲᱮ ᱵᱟᱹᱱᱩᱜᱼᱟ? ᱡᱤᱥᱩᱣᱟᱜ ᱧᱩᱛᱩᱢ ᱨᱮ ᱫᱟᱲᱮ ᱵᱟᱹᱱᱩᱜᱼᱟ? ᱩᱱᱤᱭᱟᱜ ᱵᱚᱪᱚᱱ ᱨᱮ ᱫᱟᱲᱮ ᱵᱟᱹᱱᱩᱜᱼᱟ? ᱛᱚ ᱫᱟᱜ ᱥᱩᱱᱩᱢ ᱪᱮᱫᱟᱜ ᱮᱢ ᱫᱚᱨᱠᱟᱨᱚᱜ ᱠᱟᱱᱟ? ᱢᱚᱱᱛᱨᱚᱢ ᱯᱟᱲᱦᱟᱣᱟ, ᱛᱟᱦᱞᱮ ᱴᱷᱩᱴᱠᱤ ᱡᱚᱱᱚᱜ ᱪᱟᱨᱮᱡ ᱠᱚᱦᱚᱸ ᱟᱹᱜᱩ ᱡᱚᱝᱟᱜ ᱢᱮ, ᱮᱠᱷᱮᱱ ᱫᱟᱜ ᱥᱩᱱᱩᱢ ᱫᱚ ᱪᱮᱫᱟᱜ? ᱥᱟᱠᱟᱢ ᱠᱚᱞᱮ ᱥᱩᱱᱩᱢ ᱠᱚ ᱚᱡᱚᱜ ᱠᱟᱛᱮ ᱯᱟᱲᱦᱟᱣ ᱢᱮ᱾ ᱚᱡᱷᱟ ᱥᱟᱡᱟᱜ ᱥᱟᱱᱟᱣ ᱠᱟᱱ ᱢᱮᱭᱟ᱾ ᱡᱮ ᱢᱤᱫ ᱜᱚᱴᱟᱝ, ᱡᱮ ᱢᱤᱫᱴᱟᱝ ᱵᱟᱠᱠᱚ ᱠᱷᱚᱱᱟᱜ ᱡᱮ ᱢᱮᱱᱟᱭ, ᱢᱤᱫ ᱜᱚᱴᱟᱝ ᱢᱤᱫ ᱜᱚᱴᱟᱝ ᱣᱟᱨᱰ, ᱡᱮ ᱟᱢ ᱡᱮ ᱪᱮᱫ ᱟᱢᱟᱭ, ᱟᱢ ᱡᱮ ᱪᱮᱠᱟᱛᱮᱢ ᱠᱮᱴᱮᱡᱚᱜᱼᱟ, ᱟᱢ ᱪᱮᱠᱟᱛᱮᱢ ᱢᱚᱡᱽᱵᱩᱛᱚᱜᱼᱟ, ᱟᱢ ᱪᱮᱫᱠᱟ ᱠᱟᱛᱮ ᱥᱚᱭᱛᱟᱱ ᱥᱟᱞᱟᱜ ᱮᱢ ᱞᱟᱹᱲᱦᱟᱹᱭᱟ, ᱪᱮᱫᱠᱟ ᱠᱟᱛᱮ ᱩᱱᱤ ᱥᱟᱞᱟᱜ ᱮᱢ ᱡᱤᱛᱟᱹᱜᱼᱟ, ᱱᱚᱣᱟ ᱠᱚ ᱠᱳᱱᱳ ᱥᱤᱠᱠᱷᱟ ᱜᱮ ᱵᱟᱝ ᱛᱟᱦᱮᱸ ᱞᱮᱱᱟ᱾ ᱟᱠᱚ ᱢᱟᱱᱮ ᱱᱚᱝᱠᱟ ᱛᱟᱦᱮᱸ ᱞᱮᱱᱟ ᱠᱚ, ᱢᱟᱱᱮ ᱟᱢ ᱱᱚᱝᱠᱟ ᱵᱷᱩᱞ ᱵᱷᱟᱞ ᱰᱟᱦᱟᱨ ᱛᱮ ᱤᱫᱤ ᱢᱮᱭᱟ ᱠᱚ, ᱱᱚᱝᱠᱟ ᱢᱟᱱᱮ ᱠᱟᱣᱩᱱᱥᱤᱞᱤᱝ ᱠᱳᱱᱳ ᱛᱟᱦᱮᱸ ᱜᱮ ᱵᱟᱝ ᱛᱟᱦᱮᱸ ᱞᱮᱱᱟ᱾ ᱡᱮ ᱟᱢ ᱡᱮ ᱰᱩᱢᱨᱟ ᱦᱚᱨᱚᱜ ᱢᱮ, ᱚᱱᱟ ᱦᱚᱸ ᱵᱟᱝ, ᱯᱷᱨᱤ ᱛᱮᱫᱚ ᱵᱟᱝ, ᱯᱚᱭᱥᱟ ᱦᱟᱛᱟᱣ ᱞᱮᱫᱼᱟ ᱠᱚ᱾ ᱢᱟᱱᱮ ᱱᱩᱱᱟᱹᱜ ᱵᱷᱩᱞ ᱵᱷᱟᱞ ᱡᱤᱵᱚᱱ ᱛᱟᱦᱮᱸ ᱞᱮᱱ ᱛᱤᱧᱟ᱾ ᱯᱨᱚᱵᱷᱩ ᱫᱷᱚᱱᱭᱚᱵᱟᱫ ᱟᱭ ᱠᱟᱹᱱᱟᱹᱧ ᱡᱮ ᱱᱚᱣᱟ ᱥᱟᱹᱨᱤ ᱥᱤᱠᱷᱱᱟᱹᱛ ᱡᱟᱦᱟᱸ ᱦᱤᱞᱳᱜ ᱠᱷᱚᱱᱟᱜ ᱵᱟᱲᱟᱭ ᱠᱮᱜᱼᱟᱹᱧ, ᱟᱨ ᱤᱧᱟᱹᱜ ᱯᱚᱨᱤᱵᱟᱨ ᱫᱚ ᱮᱠᱫᱚᱢ ᱡᱟᱦᱟᱸ ᱢᱤᱫᱴᱟᱝ ᱚᱥᱟᱱᱛᱤ ᱛᱟᱦᱮᱸ ᱞᱮᱱ ᱛᱤᱧᱟ, ᱡᱟᱦᱟᱸ ᱢᱤᱫᱴᱟᱝ ᱫᱩᱠ ᱯᱮᱨᱮᱡ ᱡᱤᱵᱚᱱ ᱛᱟᱦᱮᱸ ᱞᱮᱱ ᱛᱤᱧᱟ, ᱢᱤᱫᱴᱟᱝ ᱡᱟᱱᱣᱟᱨ ᱞᱮᱠᱟ ᱤᱧᱟᱹᱜ ᱯᱚᱨᱤᱵᱟᱨ ᱛᱟᱦᱮᱸ ᱞᱮᱱᱟ, ᱡᱟᱱᱣᱟᱨ ᱞᱮᱠᱟ ᱤᱧᱟᱹᱜ ᱡᱤᱵᱚᱱ ᱛᱟᱦᱮᱸ ᱞᱮᱱᱟ᱾ ᱠᱳᱱᱳ ᱢᱟᱱᱮ ᱪᱮᱛᱟᱱ ᱨᱮ ᱢᱤᱫᱴᱟᱝ ᱢᱟᱹᱱᱢᱤ ᱞᱮᱠᱟᱧ ᱛᱟᱦᱮᱸ ᱞᱮᱱᱟ, ᱢᱮᱱᱠᱷᱟᱱ ᱵᱷᱤᱛᱤᱨ ᱨᱮ ᱡᱟᱦᱟᱸ ᱢᱤᱫᱴᱟᱝ ᱟᱨ ᱢᱤᱫᱴᱟᱝ ᱢᱟᱹᱱᱢᱤ ᱢᱮᱱᱟᱭᱟ, ᱢᱟᱱᱮ ᱚᱱᱠᱟ ᱫᱚ ᱵᱟᱝ ᱛᱟᱦᱮᱸ ᱞᱮᱱᱟ᱾ ᱯᱨᱚᱵᱷᱩ ᱫᱷᱚᱱᱭᱚᱵᱟᱫ ᱟᱭ ᱠᱟᱹᱱᱟᱹᱧ ᱡᱮ ᱱᱚᱣᱟ ᱢᱤᱫᱴᱟᱝ ᱱᱚᱝᱠᱟᱱ ᱢᱤᱫᱴᱟᱝ ᱯᱞᱟᱴᱯᱷᱚᱨᱢ ᱠᱟᱱᱟ, ᱱᱚᱝᱠᱟᱱ ᱢᱤᱫᱴᱟᱝ SDM ᱴᱷᱟᱶ ᱠᱟᱱᱟ, ᱡᱟᱦᱟᱸ ᱨᱮᱫᱚ ᱮᱠᱮᱱ ᱵᱟᱧᱪᱟᱣ ᱥᱩᱞᱩᱠ ᱥᱟᱱᱛᱤ ᱜᱮ ᱧᱟᱢᱚᱜᱼᱟ᱾ ᱯᱨᱚᱵᱷᱩ ᱫᱷᱚᱱᱭᱚᱵᱟᱫ ᱮ ᱠᱟᱹᱱᱟᱹᱧ᱾ ᱳ ᱦᱟᱞᱮᱞᱩᱭᱟ᱾ ᱡᱟᱦᱟᱸᱭ ᱠᱚ ᱢᱟᱱᱮ ᱥᱮᱞᱮᱫᱚᱜᱼᱟ ᱠᱚ, ᱩᱱᱠᱩ ᱡᱤᱵᱚᱱ ᱨᱮᱫᱚ ᱮᱠᱮᱱ ᱥᱟᱱᱛᱤ ᱜᱮ ᱧᱟᱢᱟᱠᱚ, ᱥᱩᱞᱩᱠ ᱜᱮ ᱧᱟᱢᱟᱠᱚ᱾ ᱢᱮᱱᱠᱷᱟᱱ ᱚᱱᱟ ᱥᱟᱶ ᱥᱟᱶᱛᱮ ᱢᱟᱱᱮ ᱜᱤᱫᱽᱨᱟᱹ ᱪᱮᱫᱠᱟ ᱠᱟᱛᱮ ᱢᱟᱱᱩᱥᱚᱜᱼᱟ ᱠᱚ, ᱪᱮᱫᱠᱟ ᱠᱟᱛᱮ ᱢᱟᱱᱮ ᱩᱱᱠᱩ ᱡᱮ ᱚᱞᱚᱜ ᱯᱟᱲᱦᱟᱜ ᱥᱮᱱ ᱰᱤᱜᱽᱞᱟᱹᱲᱚᱜᱼᱟ ᱠᱚ, ᱚᱱᱟ ᱠᱚ ᱥᱟᱱᱟᱢᱟᱜ ᱥᱤᱠᱠᱷᱟ ᱱᱚᱣᱟ ᱨᱮᱜᱮ ᱢᱮᱱᱟᱜᱼᱟ᱾ ᱪᱮᱫᱟᱜ ᱤᱧᱤᱡ ᱠᱚᱲᱟ ᱜᱤᱫᱽᱨᱟᱹ ᱢᱟᱱᱮ ᱱᱚᱝᱠᱟ ᱵᱷᱩᱞ ᱵᱷᱟᱞ ᱩᱱᱤ ᱦᱚᱸ ᱛᱟᱦᱮᱸ ᱞᱮᱱᱟᱭ, ᱱᱚᱣᱟ SGM ᱨᱮ ᱦᱮᱡ ᱠᱟᱛᱮ ᱦᱚᱸ ᱢᱟᱱᱮ ᱟᱹᱰᱤ ᱢᱚᱡᱽ ᱥᱠᱩᱞ ᱨᱮ ᱱᱤᱛᱚᱜ ᱯᱟᱲᱦᱟᱣ ᱫᱟᱲᱮᱭᱟᱜ ᱠᱟᱱᱟ᱾ ᱪᱮᱫᱟᱜ ᱥᱚᱢᱵᱷᱚᱵ ᱠᱟᱱᱟ? ᱠᱮᱵᱚᱞ ᱱᱚᱣᱟ SGM ᱴᱷᱟᱶ ᱠᱷᱟᱹᱛᱤᱨ᱾ ᱯᱨᱚᱵᱷᱩ ᱫᱷᱚᱱᱭᱚᱵᱟᱫ ᱮ ᱠᱟᱹᱱᱟᱹᱧ ᱱᱚᱝᱠᱟᱱ ᱴᱷᱟᱶ ᱠᱷᱟᱹᱛᱤᱨ᱾ ᱥᱟᱹᱨᱤᱜᱮ ᱤᱧ ᱵᱷᱟᱜᱟᱱ ᱢᱚᱱᱮᱜ ᱠᱟᱹᱱᱟᱹᱧ, ᱟᱨ ᱤᱧ ᱫᱚ ᱟᱹᱰᱤᱜᱟᱱ ᱞᱟᱠᱤᱧ ᱢᱚᱱᱮᱜ ᱠᱟᱱᱟ ᱡᱮ ᱱᱚᱝᱠᱟᱱ ᱢᱤᱫᱴᱟᱝ ᱯᱨᱚᱵᱷᱩ ᱨᱮ ᱫᱟᱥ ᱧᱟᱢ ᱠᱟᱛᱮᱫ, ᱱᱚᱝᱠᱟᱱ ᱢᱤᱫᱴᱟᱝ SGM ᱴᱷᱟᱶ ᱧᱟᱢ ᱠᱟᱛᱮᱫ᱾ ᱥᱟᱹᱨᱤᱜᱮ ᱯᱨᱚᱵᱷᱩ ᱫᱷᱚᱱᱭᱚᱵᱟᱫ ᱮ ᱠᱟᱹᱱᱟᱹᱧ᱾ ᱱᱚᱣᱟ ᱴᱷᱟᱶ ᱨᱮ ᱡᱟᱦᱟᱸᱭ ᱜᱮ ᱱᱟᱣᱟ ᱵᱚᱱ ᱫᱩᱲᱩᱵ ᱟᱠᱟᱱᱟ, ᱥᱟᱹᱨᱤᱜᱮ ᱱᱚᱝᱠᱟᱱ ᱫᱟᱥ ᱫᱚ ᱚᱠᱟ ᱨᱮᱦᱚᱸ ᱵᱟᱵᱚ ᱧᱟᱢ ᱠᱚᱣᱟ᱾ ᱟᱨ ᱡᱟᱦᱟᱸ ᱛᱤᱱᱟᱹᱜ ᱟᱢ ᱵᱚᱦᱚᱜ ᱯᱚᱥᱟᱜ ᱜᱚᱫ ᱠᱟᱜ ᱨᱮᱦᱚᱸᱢ, ᱛᱟᱹᱯᱤᱧ ᱠᱟᱛᱮᱢ ᱯᱚᱥᱟᱜ ᱜᱚᱫ ᱠᱟᱜ ᱨᱮᱦᱚᱸ, ᱱᱚᱝᱠᱟᱱ ᱫᱟᱥ ᱫᱚ ᱚᱠᱟ ᱨᱮᱦᱚᱸ ᱵᱟᱵᱚ ᱧᱟᱢ ᱠᱚᱣᱟ᱾ ᱦᱟᱞᱮᱞᱩᱭᱟ᱾ ᱯᱨᱚᱵᱷᱩ ᱫᱷᱚᱱᱭᱚᱵᱟᱫ ᱮ ᱠᱟᱹᱱᱟᱹᱧ ᱱᱚᱝᱠᱟᱱ ᱫᱟᱥ ᱠᱷᱟᱹᱛᱤᱨ᱾ ᱩᱱᱤ ᱦᱚᱛᱮᱡ ᱛᱮᱜᱮ, ᱩᱱᱤ ᱥᱚᱴᱷᱤᱠ ᱴᱟᱭᱤᱢ ᱨᱮ ᱤᱥᱥᱚᱨ ᱵᱮᱵᱷᱟᱨ ᱞᱮᱫᱮ ᱛᱮ, ᱥᱚᱴᱷᱤᱠ ᱴᱟᱭᱤᱢ ᱨᱮ ᱤᱧᱟᱹᱜ ᱚᱲᱟᱜ ᱛᱮ ᱵᱮᱵᱷᱟᱨ ᱠᱟᱛᱮ ᱠᱩᱞ ᱞᱮᱫᱮ ᱛᱮ ᱤᱧᱤᱧ ᱵᱟᱧᱪᱟᱣᱤᱧ ᱧᱟᱢ ᱟᱠᱟᱫᱼᱟ᱾ ᱦᱟᱞᱮᱞᱩᱭᱟ᱾ ᱯᱨᱚᱵᱷᱩ ᱫᱷᱚᱱᱭᱚᱵᱟᱫ ᱮ ᱠᱟᱹᱱᱟᱹᱧ᱾ ᱥᱟᱱᱟᱢ ᱠᱚ ᱡᱤᱥᱩ ᱢᱟᱨᱟᱝ, ᱱᱚᱣᱟ ᱜᱮ ᱥᱟᱠᱠᱷᱚ᱾